ᱡᱷᱟᱲᱠᱷᱚᱸᱰ ᱨᱮᱱᱟᱜ ᱰᱩᱢᱠᱟ ᱦᱚᱱᱚᱛ ᱨᱮᱱ ᱡᱟᱦᱟᱸ ᱫᱚ ᱟᱹᱫᱤᱵᱟᱹᱥᱤ ᱥᱟᱱᱛᱟᱞ ᱟᱨᱴᱤᱥᱴ ᱠᱚ ᱤᱭᱩᱴᱤᱭᱩᱵ ᱨᱮ ᱡᱷᱟᱞᱠᱟᱣ ᱨᱟᱠᱟᱵᱚᱜ ᱠᱟᱱᱟ ᱠᱚ᱾ ᱦᱚᱱᱰᱟ ᱜᱟᱹᱰᱤ 2 ᱥᱮᱨᱮᱧ ᱤᱭᱩᱴᱤᱭᱩᱵ ᱨᱮ ᱟᱯᱞᱳᱰ ᱥᱟᱶ ᱥᱟᱶ ᱛᱮᱜᱮ ᱠᱤᱪᱷᱤ ᱴᱟᱲᱟᱝ ᱢᱩᱫᱽ ᱨᱮᱜᱮ ᱚᱱᱟ ᱨᱮᱱᱟᱜ ᱵᱷᱤᱭᱩᱣᱟᱨᱥ ᱦᱚᱸ ᱟᱹᱰᱤ ᱜᱮ ᱰᱷᱮᱨ ᱞᱮᱱᱟ ᱟᱨ ᱚᱱᱟ ᱥᱟᱶ ᱥᱟᱶᱛᱮ ᱟᱹᱰᱤ ᱜᱟᱱ ᱞᱟᱭᱤᱠ, ᱥᱮᱭᱟᱨ, ᱠᱚᱢᱮᱱᱴ ᱟᱨ ᱟᱫᱟ ᱠᱚ᱾ ᱟᱨ ᱠᱟᱨᱚᱱ ᱛᱮ ᱱᱤᱭᱟᱹ ᱵᱷᱤᱰᱤᱭᱳ ᱤᱭᱩᱴᱤᱭᱩᱵ ᱨᱮ ᱴᱨᱮᱱᱰᱤᱝ ᱟᱠᱟᱫᱟᱭ᱾ ᱟᱨ ᱱᱤᱭᱟᱹ ᱦᱚᱱᱰᱟ ᱜᱟᱹᱰᱤ 2 ᱨᱮ ᱮᱱ ᱥᱮᱨᱮᱧ ᱥᱤᱠᱟᱹᱨᱤᱭᱟᱹ ᱧᱩᱛᱩᱢ ᱫᱚ ᱨᱟᱡᱩ ᱥᱚᱨᱮᱱ ᱟᱨ ᱱᱮᱦᱟ ᱥᱚᱨᱮᱱ᱾ ᱟᱨ ᱱᱤᱭᱟᱹ ᱮᱞᱵᱟᱢ ᱵᱷᱤᱰᱤᱭᱳ ᱨᱮᱱ ᱢᱮᱱ ᱟᱨᱴᱤᱥᱴ ᱞᱮᱠᱟᱛᱮ ᱢᱮᱱᱟᱜ ᱠᱤᱱᱟᱹ ᱡᱚᱱᱤ ᱦᱮᱢᱵᱨᱚᱢ ᱟᱨ ᱯᱨᱮᱨᱱᱟ ᱠᱚ, ᱟᱨ ᱥᱟᱶᱛᱮ ᱦᱚᱲ ᱦᱚᱸᱠᱚ ᱟᱹᱰᱤ ᱡᱟᱹᱥᱛᱤ ᱠᱚ ᱧᱮᱞ ᱮᱫᱟ᱾ ᱴᱨᱮᱱᱰᱤᱝ ᱥᱟᱶᱛᱮ ᱥᱳᱥᱟᱞ ᱢᱤᱰᱤᱭᱟ ᱨᱮᱦᱚᱸ ᱟᱹᱰᱤ ᱡᱟᱹᱥᱛᱤ ᱵᱷᱟᱭᱨᱟᱞᱚᱜ ᱠᱟᱱᱟ᱾ ᱫᱮᱞᱟᱧ ᱤᱫᱤ ᱛᱚᱨᱟ ᱠᱟᱢᱟ ᱦᱚᱱᱰᱟ ᱜᱟᱹᱰᱤ ᱛᱮ᱾ ᱮ ᱟᱹᱱᱟᱹᱲᱤ ᱠᱩᱲᱤ ᱨᱮ ᱚᱠᱟᱢ ᱪᱟᱞᱟᱜ ᱠᱟᱱ? ᱫᱮᱞᱟᱧ ᱤᱫᱤ ᱛᱚᱨᱟ ᱠᱟᱢᱟ ᱦᱚᱱᱰᱟ ᱜᱟᱹᱰᱤ ᱛᱮ᱾ ᱱᱚᱣᱟ ᱤᱫᱤ ᱠᱟᱛᱮ ᱟᱨᱚ ᱥᱟᱢᱮᱞᱟᱭ ᱠᱟᱭᱛᱮ ᱵᱟᱰᱟᱭ ᱦᱚᱪᱚ ᱞᱟᱹᱜᱤᱫ ᱛᱮ ᱯᱷᱳᱱ ᱠᱚᱞ ᱛᱮ ᱡᱚᱯᱲᱟᱣ ᱢᱮᱱᱟᱜ ᱟᱠᱟᱫᱮᱭᱟ ᱴᱨᱟᱭᱤᱵᱽ ᱴᱤᱵᱷᱤ ᱨᱮᱱ ᱪᱤᱯ ᱮᱰᱤᱴᱚᱨ ᱫᱚᱥᱢᱚᱛ ᱜᱚᱢᱠᱮ᱾ ᱜᱚᱢᱠᱮ, ᱱᱤᱛᱚᱜ ᱡᱟᱦᱟᱸ ᱵᱚᱱ ᱞᱟᱹᱭ ᱫᱟᱲᱮᱭᱟᱜᱼᱟ, ᱤᱭᱩᱴᱤᱭᱩᱵ ᱨᱮ ᱟᱹᱰᱤ ᱡᱟᱹᱥᱛᱤ ᱴᱨᱮᱱᱰᱤᱝ ᱠᱟᱱᱟ ᱦᱚᱱᱰᱟ ᱜᱟᱹᱰᱤ 2 ᱥᱮᱨᱮᱧ ᱤᱫᱤ ᱠᱟᱛᱮ, ᱱᱚᱣᱟ ᱥᱟᱞᱟᱜ ᱡᱚᱯᱲᱟᱣ ᱠᱟᱱ ᱟᱯᱰᱮᱴ ᱪᱮᱫ ᱠᱚ ᱢᱮᱱᱟᱜ ᱟᱠᱟᱫᱟ? ᱢᱟᱱᱮ, ᱢᱮᱱ ᱜᱟᱱᱚᱜᱼᱟ, ᱱᱟᱦᱟᱜ ᱡᱩᱜᱽ ᱨᱮ ᱡᱟᱦᱟᱸ ᱛᱤᱱᱟᱹᱜ ᱜᱮ, ᱢᱟᱱᱮ, ᱟᱹᱫᱤᱵᱟᱹᱥᱤ ᱠᱚᱲᱟ ᱠᱚᱦᱚᱸ ᱢᱮᱱᱟᱜ ᱠᱚᱣᱟ, ᱪᱮ ᱦᱤᱨᱳ ᱦᱤᱨᱳᱭᱤᱱ ᱠᱚ ᱢᱮᱱᱟᱜ ᱠᱚ, ᱮᱠᱴᱚᱨ ᱠᱚ ᱢᱮᱱᱟᱜ ᱠᱚ, ᱩᱱᱠᱩ ᱟᱹᱰᱤ ᱵᱷᱟᱹᱜᱤ, ᱢᱟᱱᱮ, ᱯᱷᱤᱞᱢ ᱠᱚ ᱛᱮᱭᱟᱨᱮᱜᱼᱟ᱾ ᱟᱨ ᱢᱟᱱᱮ ᱚᱱᱠᱟᱱᱟᱜ ᱯᱷᱤᱞᱢ ᱠᱚ ᱛᱮᱭᱟᱨᱮᱜᱼᱟ, ᱡᱟᱦᱟᱸ ᱫᱚ ᱢᱮᱱ ᱜᱟᱱᱚᱜᱼᱟ, ᱡᱟᱦᱟᱸ ᱫᱚ ᱯᱨᱮᱡᱮᱱᱴ ᱥᱟᱞᱟᱜ ᱨᱤᱞᱮᱴ ᱢᱮᱱᱟᱜᱼᱟ᱾ ᱟᱨ ᱟᱹᱞᱤᱧ ᱫᱚ ᱱᱤᱭᱟᱹ ᱜᱮ ᱢᱮᱱ ᱥᱟᱱᱟ ᱞᱤᱧᱟ ᱡᱮ ᱡᱟᱦᱟᱸ ᱛᱤᱱᱟᱹᱜ ᱜᱮ, ᱢᱟᱱᱮ, ᱠᱚᱲᱟ ᱠᱩᱲᱤ ᱠᱚ ᱱᱟᱣᱟ ᱯᱷᱤᱞᱢ ᱠᱚ ᱛᱮᱭᱟᱨᱮᱫ, ᱢᱟᱱᱮ, ᱠᱚᱢᱟᱨᱥᱤᱭᱟᱞ ᱯᱚᱭᱮᱱᱴ ᱚᱯᱷ ᱵᱷᱤᱭᱩ ᱛᱮᱠᱚ ᱛᱮᱭᱟᱨ ᱢᱟ, ᱟᱨ ᱥᱟᱶ ᱥᱟᱶᱛᱮ, ᱢᱟᱱᱮ, ᱚᱱᱠᱟᱱᱟᱜ ᱥᱟᱵᱡᱮᱠᱴ ᱠᱚᱠᱚ ᱟᱹᱜᱩᱭ ᱢᱟ, ᱡᱟᱦᱟᱸ ᱫᱚ ᱢᱮᱱ ᱜᱟᱱᱚᱜᱼᱟ, ᱱᱤᱛᱚᱜ ᱡᱟᱦᱟᱸ ᱦᱚᱲ ᱢᱮᱱᱟᱜ ᱠᱚᱣᱟ, ᱩᱱᱠᱩ ᱠᱚ ᱠᱩᱥᱤᱭᱟᱜ ᱢᱟ᱾ ᱟᱫᱚ ᱚᱱᱟ ᱯᱨᱮᱡᱮᱱᱴ ᱡᱩᱫᱤ ᱚᱱᱠᱟᱱᱟᱜ ᱡᱤᱱᱤᱥ ᱠᱚ ᱛᱟᱦᱮᱱᱟ, ᱮᱱᱠᱷᱟᱱ ᱪᱤᱠᱟᱹᱜᱼᱟ, ᱦᱚᱲ ᱦᱚᱸᱠᱚ ᱧᱮᱞᱟ᱾ ᱡᱟᱦᱟᱸ ᱞᱮᱠᱟ ᱱᱤᱛᱚᱜ ᱧᱮᱞᱚᱜ ᱠᱟᱱᱟ ᱡᱮ ᱨᱟᱡᱩ ᱥᱚᱨᱮᱱᱟᱜ ᱡᱟᱦᱟᱸ ᱡᱮ ᱦᱚᱱᱰᱟ ᱜᱟᱹᱰᱤ ᱣᱟᱞᱟ ᱡᱟᱦᱟᱸ ᱡᱮ ᱜᱟᱱᱟ, ᱢᱟᱱᱮ, ᱢᱤᱫ ᱫᱤᱱ ᱨᱮᱜᱮ ᱚᱱᱠᱟ ᱵᱷᱤᱣᱟᱨᱥᱤᱯ, ᱢᱟᱱᱮ, ᱧᱟᱢ ᱟᱠᱟᱱᱟ ᱡᱮ ᱦᱚᱲ ᱚᱱᱟ, ᱢᱟᱱᱮ, ᱩᱭᱦᱟᱹᱨ ᱦᱚᱸ ᱵᱟᱭ ᱜᱟᱱᱚᱜᱼᱟ᱾ ᱟᱫᱚ ᱚᱱᱟ ᱞᱮᱠᱟᱜᱮ ᱚᱱᱟᱧ ᱢᱮᱱᱟ ᱡᱮ ᱡᱟᱦᱟᱸ ᱛᱤᱱᱟᱹᱜ ᱜᱮ ᱠᱟᱞᱟᱠᱟᱨ ᱠᱚ ᱢᱮᱱᱟᱜ ᱠᱚᱣᱟ, ᱢᱟᱱᱮ, ᱵᱷᱟᱹᱜᱤ ᱛᱟᱵᱚᱱ ᱪᱷᱩᱴᱟᱹᱣ ᱠᱚᱜ ᱯᱮ, ᱟᱨ ᱚᱱᱟ ᱨᱮᱱᱟᱜ ᱨᱮᱡᱟᱞᱴ ᱢᱤᱫ ᱫᱤᱱ ᱧᱟᱢᱚᱜᱼᱟ᱾ ᱟᱨ ᱱᱚᱜᱼᱚᱭ ᱩᱱᱟᱹᱜ ᱵᱷᱟᱹᱜᱤ ᱡᱮ ᱡᱟᱦᱟᱸ ᱞᱮᱠᱟ ᱢᱟᱲᱟᱝ ᱡᱮ ᱞᱟᱦᱟ ᱡᱟᱦᱟᱸ ᱛᱟᱦᱮᱸ ᱠᱟᱱᱟ ᱦᱚᱱᱰᱟ ᱜᱟᱹᱰᱤ ᱥᱮᱨᱮᱧ, ᱚᱱᱟ ᱦᱚᱸ ᱟᱹᱰᱤ ᱥᱩᱯᱟᱨ ᱦᱤᱴ ᱛᱟᱦᱮᱸ ᱠᱟᱱᱟ᱾ ᱚᱱᱟ ᱵᱟᱫ ᱱᱤᱭᱟᱹ ᱫᱷᱟᱣ ᱫᱚᱲᱦᱟ ᱛᱮᱭᱟᱨᱮᱱᱟ, ᱚᱱᱟ ᱦᱚᱸ ᱢᱟᱱᱮ ᱮᱠᱫᱚᱢ ᱟᱹᱰᱤ ᱥᱩᱯᱟᱨ ᱦᱤᱴ ᱮᱱᱟ᱾ ᱛᱚ ᱱᱚᱜᱼᱚ ᱱᱚᱝᱠᱟ ᱢᱟᱱᱮ ᱵᱚᱨᱛᱚᱢᱟᱱ ᱥᱟᱞᱟᱜ ᱪᱮᱫ ᱞᱮᱠᱟᱨᱮ ᱡᱚᱲᱟᱣ ᱠᱟᱛᱮ ᱢᱟᱱᱮ ᱚᱱᱠᱟᱱᱟᱜ ᱡᱤᱱᱤᱥ ᱠᱚ ᱯᱨᱚᱥᱛᱩᱛᱤᱜᱼᱟ᱾ ᱤᱧᱟᱹᱜ ᱢᱮᱱ ᱫᱚ ᱱᱚᱣᱟ ᱜᱮ ᱡᱮ ᱠᱚᱢᱟᱨᱥᱤᱭᱟᱞᱤ ᱢᱟᱱᱮ ᱵᱮᱵᱥᱟᱭᱤᱠ ᱵᱷᱟᱣ ᱛᱮ ᱛᱮᱭᱟᱨ ᱢᱟ, ᱟᱨ ᱵᱮᱵᱥᱟᱭᱤᱠ ᱵᱷᱟᱣ ᱛᱮ ᱡᱟᱦᱟᱱᱟᱜ ᱜᱮ ᱛᱮᱭᱟᱨᱚᱜᱼᱟ, ᱚᱱᱟ ᱨᱮᱱᱟᱜ ᱫᱚ ᱨᱤᱴᱟᱨᱱ ᱦᱚᱸ ᱚᱱᱠᱟ ᱜᱮ ᱦᱤᱡᱩᱜᱼᱟ᱾ ᱟᱨ ᱫᱤᱥᱚᱢ ᱨᱤᱱ ᱦᱚᱲ ᱡᱟᱦᱟᱸ ᱠᱚ ᱠᱩᱥᱤᱭᱟᱜ ᱠᱟᱱᱟ ᱱᱤᱛᱚᱜᱟᱜ ᱥᱚᱢᱚᱭ ᱨᱮ, ᱢᱟᱱᱮ ᱚᱱᱠᱟᱱᱟᱜ ᱡᱤᱱᱤᱥ ᱠᱚ ᱟᱨ ᱢᱟᱨᱮ ᱡᱟᱦᱟᱸ ᱛᱟᱵᱚᱱ ᱢᱮᱱᱟᱜ, ᱢᱟᱱᱮ ᱚᱱᱟ ᱠᱚᱦᱚᱸ ᱟᱞᱚᱵᱚᱱ ᱦᱤᱲᱤᱧ ᱢᱟ᱾ ᱢᱟᱱᱮ ᱚᱱᱟ ᱛᱟᱞᱟᱨᱮ ᱪᱮᱫ ᱞᱮᱠᱟᱨᱮ ᱦᱚᱲ ᱠᱚᱣᱟᱜ ᱨᱟᱹᱥᱠᱟᱹ ᱦᱚᱸ ᱥᱟᱨᱥᱟᱜᱼᱟ, ᱟᱨ ᱱᱟᱣᱟ ᱠᱚᱲᱟ ᱠᱩᱲᱤ ᱠᱚ ᱢᱮᱱᱟᱜ ᱠᱚᱣᱟ, ᱩᱱᱠᱩ ᱱᱟᱣᱟᱱᱟᱜ ᱥᱮᱪᱮᱫ ᱦᱚᱸᱠᱚ ᱧᱟᱢ ᱫᱟᱲᱮᱭᱟᱜ ᱢᱟ᱾ ᱢᱟᱱᱮ ᱚᱱᱟ ᱵᱷᱟᱣᱛᱮ ᱥᱤᱱᱮᱢᱟ ᱠᱚᱫᱚ ᱛᱮᱭᱟᱨ ᱫᱚᱨᱠᱟᱨ ᱠᱟᱱᱟ᱾ ᱟᱨ ᱱᱚᱜᱼᱚᱭ ᱡᱟᱦᱟᱸ ᱡᱮ ᱠᱨᱤᱭᱮᱴᱤᱵᱷᱤᱴᱤ, ᱱᱤᱛᱚᱜᱟᱜ ᱥᱚᱢᱚᱭ ᱨᱮᱫᱚ ᱩᱱᱤᱜᱮ, ᱩᱱᱤᱭᱟᱜ ᱜᱮ ᱣᱟᱡᱩᱫ ᱛᱟᱦᱮᱸ ᱫᱟᱲᱮᱭᱟᱜᱼᱟ, ᱡᱟᱦᱟᱸᱭ ᱠᱨᱤᱭᱮᱴᱤᱵᱷᱤᱴᱤ ᱢᱮᱱᱟᱭᱟ, ᱢᱟᱱᱮ ᱡᱟᱦᱟᱸᱭ ᱠᱨᱤᱭᱮᱴᱤᱵᱷ ᱢᱟᱭᱤᱱᱰ ᱣᱟᱞᱟ ᱠᱟᱱᱟᱭ, ᱡᱟᱦᱟᱸ ᱱᱟᱣᱟ ᱥᱳᱪ ᱣᱟᱞᱟ ᱠᱟᱱᱟᱭ, ᱢᱟᱱᱮ ᱢᱟᱨᱮᱭᱟᱜ ᱥᱳᱪ ᱫᱚᱦᱚ ᱥᱟᱶᱛᱮ ᱱᱟᱣᱟᱱᱟᱜ ᱥᱳᱪ᱾ ᱦᱚᱲ ᱢᱟᱱᱮ ᱡᱚᱛᱚ ᱞᱮᱠᱟᱱ ᱦᱚᱲᱟᱜ ᱨᱟᱹᱥᱠᱟᱹ, ᱢᱟᱱᱮ ᱟᱡᱟᱜ ᱠᱟᱞᱟ ᱢᱟᱫᱽᱫᱷᱚᱢ ᱛᱮ, ᱟᱡᱟᱜ ᱚᱱᱟ ᱮᱰᱤᱴᱤᱝ ᱢᱟᱫᱽᱫᱷᱚᱢ ᱛᱮ, ᱟᱡᱟᱜ ᱥᱤᱱᱮᱢᱟ ᱢᱟᱫᱽᱫᱷᱚᱢ ᱛᱮ ᱞᱟᱹᱭ ᱫᱟᱲᱮᱭᱟᱜ ᱢᱟᱭ ᱟᱨ ᱦᱚᱲ ᱠᱚ ᱨᱟᱹᱥᱠᱟᱹ ᱨᱮ ᱫᱚᱦᱚ ᱫᱟᱲᱮᱭᱟᱠᱚ ᱢᱟᱭ, ᱩᱱᱤ ᱜᱮ ᱥᱚᱯᱷᱚᱞ ᱦᱚᱲ ᱫᱚ ᱠᱟᱱᱟᱭ᱾ ᱟᱨ ᱱᱚᱜᱼᱚᱭ ᱢᱟᱱᱮ ᱢᱮᱱ ᱜᱟᱱᱚᱜᱼᱟ, ᱨᱟᱡᱩ ᱥᱚᱨᱮᱱ ᱡᱟᱦᱟᱸ ᱡᱮ ᱜᱟᱱᱟ ᱛᱮᱭᱟᱨ ᱟᱠᱟᱱᱟ, ᱩᱱᱤ ᱟᱡᱟᱜ ᱠᱟᱹᱢᱤ ᱨᱮ ᱮᱠᱫᱚᱢ ᱥᱚᱯᱷᱚᱞ ᱢᱮᱱᱟᱭᱟ᱾ ᱪᱮᱫ ᱞᱮᱠᱟᱱᱟᱜ ᱵᱷᱮᱜᱟᱨ ᱵᱷᱟᱵᱽᱛᱮ ᱥᱮᱨᱮᱧ ᱛᱮᱭᱟᱨ ᱠᱟᱱᱟ ᱢᱮᱱᱛᱮ ᱱᱚᱣᱟ ᱦᱚᱲ ᱠᱚ ᱟᱹᱰᱤ ᱠᱚ ᱠᱩᱥᱤᱭᱟᱜ ᱠᱟᱱᱟ, ᱱᱚᱣᱟ ᱥᱟᱞᱟᱜ ᱡᱚᱯᱲᱟᱣ ᱟᱠᱟᱱ ᱪᱮᱫ ᱞᱟᱹᱭ ᱫᱟᱲᱮᱭᱟᱜᱼᱟ ᱵᱮᱱ? ᱱᱤᱛᱚᱜᱟᱜ ᱥᱚᱢᱚᱭ ᱨᱮ ᱢᱮᱱ ᱜᱟᱱᱚᱜᱼᱟ, ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱵᱚᱱᱟ, ᱟᱞᱟᱜᱽ ᱟᱞᱟᱜᱽ ᱴᱚᱴᱷᱟ ᱨᱮ ᱢᱮᱱᱟᱜ ᱵᱚᱱᱟ, ᱟᱨ ᱟᱞᱟᱜᱽ ᱟᱞᱟᱜᱽ ᱴᱚᱴᱷᱟ ᱨᱮ ᱠᱤᱪᱷᱩ ᱠᱤᱪᱷᱩ ᱜᱟᱱ ᱥᱚᱵᱫ ᱠᱚ ᱢᱮᱱᱟᱜᱼᱟ ᱟᱨ ᱨᱚᱲ ᱨᱮᱱᱟᱜ ᱡᱟᱦᱟᱸ ᱫᱷᱟᱨᱟ ᱢᱮᱱᱟᱜᱼᱟ, ᱚᱱᱟ ᱟᱞᱟᱜᱽ ᱟᱞᱟᱜᱽ ᱛᱟᱵᱚᱱ ᱦᱩᱭ ᱫᱟᱲᱮᱭᱟᱜᱼᱟ᱾ ᱢᱮᱱᱠᱷᱟᱱ ᱡᱚᱛᱚ ᱡᱟᱦᱟᱸ ᱛᱤᱱᱟᱹᱜ ᱜᱮ ᱨᱟᱹᱲ ᱛᱟᱵᱚᱱ ᱟᱞᱟᱜᱽ ᱟᱞᱟᱜᱽ ᱢᱮᱱᱟᱜᱼᱟ, ᱡᱚᱛᱚ ᱨᱮᱱᱟᱜ ᱜᱟᱵᱮ ᱢᱮᱱᱟᱜᱼᱟ᱾ ᱟᱫᱚ ᱚᱱᱮ ᱡᱚᱛᱚ ᱦᱚᱲ ᱠᱚ ᱠᱩᱥᱤᱭᱟᱜᱼᱟ᱾ ᱟᱫᱚ ᱚᱱᱮ ᱦᱚᱲ ᱠᱩᱥᱤᱭᱟᱜ ᱞᱮᱠᱟᱱᱟᱜ ᱡᱩᱫᱤ ᱟᱢᱟᱜ ᱡᱟᱦᱟᱸ ᱡᱮ ᱥᱤᱱᱮᱢᱟ ᱢᱮᱱᱟᱜᱼᱟ, ᱟᱨᱥᱤ ᱢᱮᱱᱟᱜᱼᱟ, ᱡᱟᱦᱟᱸ ᱡᱮ ᱫᱩᱱᱤᱭᱟᱹ ᱨᱮ, ᱫᱩᱱᱤᱭᱟᱹ ᱨᱮᱱ ᱦᱚᱲ ᱡᱟᱦᱟᱸ ᱞᱮᱠᱟ ᱠᱚ ᱧᱮᱞ ᱫᱟᱲᱮᱭᱟᱜ ᱠᱟᱱᱟ, ᱚᱱᱟ ᱨᱮᱢ ᱥᱚᱫᱚᱨ ᱫᱟᱲᱮᱭᱟᱜᱼᱟ᱾ ᱢᱮᱱ ᱜᱟᱱᱚᱜᱼᱟ, ᱱᱟᱯᱟᱭᱟᱜ ᱡᱤᱱᱤᱥ ᱫᱚ ᱡᱚᱛᱚ ᱦᱚᱲ ᱜᱮ ᱱᱟᱯᱟᱭ ᱠᱚ ᱢᱮᱱᱟ᱾ ᱟᱫᱚ ᱚᱱᱮ ᱱᱟᱯᱟᱭᱟᱜ ᱡᱤᱱᱤᱥ ᱡᱟᱦᱟᱸ ᱠᱚ ᱥᱚᱫᱚᱨᱮᱜᱼᱟ, ᱚᱱᱟ ᱫᱚ ᱢᱮᱱ ᱞᱮᱠᱷᱟᱱ ᱢᱤᱫ ᱦᱚᱲ ᱞᱟᱹᱜᱤᱫ ᱫᱚ ᱵᱟᱝᱟ, ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱠᱚᱣᱟ, ᱡᱚᱛᱚ ᱦᱚᱲ ᱞᱟᱹᱜᱤᱫ ᱠᱟᱱᱟ᱾ ᱚᱱᱟᱛᱮ ᱡᱚᱛᱚ ᱦᱚᱲ ᱠᱚ ᱥᱟᱨᱦᱟᱣᱮᱜᱼᱟ, ᱡᱚᱛᱚ ᱦᱚᱲ ᱠᱚ ᱧᱮᱞᱮᱜᱼᱟ᱾ ᱟᱨ ᱚᱱᱮ ᱠᱟᱹᱡ ᱠᱟᱹᱡ ᱵᱷᱟᱥᱟ ᱡᱟᱦᱟᱸ ᱡᱮ ᱦᱟᱱᱛᱮ ᱱᱟᱛᱮ ᱛᱟᱦᱮᱱ ᱠᱟᱱᱟ, ᱢᱮᱱᱠᱷᱟᱱ ᱚᱱᱟ ᱫᱚ ᱚᱱᱟ ᱨᱮᱱᱟᱜ ᱜᱟᱵᱮᱭᱟᱜ ᱠᱟᱱᱟ᱾ ᱜᱟᱵᱮ ᱫᱚ ᱚᱱᱟ ᱦᱤᱥᱟᱹᱵ ᱛᱮᱧ ᱢᱮᱱᱟ ᱡᱮ ᱵᱷᱟᱹᱭ, ᱡᱟᱦᱟᱸ ᱛᱤᱱᱟᱹᱜ ᱜᱮ ᱦᱟᱸᱰᱮ ᱱᱟᱰᱮ ᱡᱟᱦᱟᱸ ᱡᱟᱭᱜᱟ ᱢᱮᱱᱟᱜᱼᱟ, ᱡᱩᱫᱤ ᱢᱤᱫ ᱞᱮᱠᱟ ᱜᱮ ᱛᱟᱦᱮᱱᱟ, ᱮᱱᱠᱷᱟᱱ ᱢᱟ ᱚᱱᱟ ᱨᱮᱱᱟᱜ ᱡᱟᱦᱟᱸ ᱡᱮ ᱨᱟᱥᱟ ᱦᱩᱭᱩᱜ ᱫᱚᱨᱠᱟᱨ, ᱚᱱᱟ ᱢᱟ ᱚᱱᱟ ᱞᱮᱠᱟ ᱨᱟᱥᱟ ᱵᱟᱝ ᱦᱮᱡ ᱫᱟᱲᱮᱭᱟᱜᱼᱟ᱾ ᱚᱱᱟᱨᱮ ᱚᱱᱟ ᱡᱟᱦᱟᱸ ᱡᱮ ᱵᱷᱮᱜᱟᱨ ᱡᱟᱦᱟᱸ ᱦᱩᱭᱩᱜ ᱠᱟᱱᱟ, ᱚᱱᱟᱜᱮ ᱟᱹᱫᱤᱵᱟᱹᱥᱤ ᱠᱚᱣᱟᱜ ᱫᱚ ᱟᱹᱰᱤ ᱢᱟᱨᱟᱝ ᱥᱚᱢᱯᱚᱛᱤ ᱠᱟᱱᱟ᱾ ᱟᱨ ᱱᱚᱝᱠᱟᱱᱟᱜ ᱦᱩᱭᱩᱜ ᱫᱚᱨᱠᱟᱨ ᱠᱟᱱᱟ᱾ ᱟᱨ ᱡᱟᱦᱟᱸ ᱛᱤᱱᱟᱹᱜ ᱜᱮ ᱢᱟᱱᱮ ᱟᱞᱟᱜᱽ ᱟᱞᱟᱜᱽ ᱴᱚᱴᱷᱟ ᱨᱮ ᱥᱮᱨᱮᱧ ᱠᱚ ᱢᱮᱱᱟᱜᱼᱟ, ᱡᱚᱛᱚ ᱦᱚᱲ ᱢᱟᱱᱮ ᱚᱱᱟ ᱵᱷᱟᱵᱽ ᱛᱮᱠᱚ ᱯᱨᱚᱥᱛᱩᱛ ᱢᱟ, ᱡᱚᱛᱚ ᱦᱚᱲᱟᱜ ᱡᱟᱦᱟᱸ ᱥᱮᱨᱮᱧ ᱵᱚᱱ ᱥᱚᱢᱢᱟᱱᱤᱛ ᱢᱟ ᱟᱨ ᱩᱱᱠᱩᱣᱟᱜ ᱵᱚᱱ ᱧᱮᱞ ᱢᱟ᱾ ᱟᱨ ᱫᱟᱨᱟᱭ ᱠᱟᱱ ᱫᱤᱱ ᱨᱮ ᱟᱵᱚᱣᱟᱜ ᱦᱚᱸ ᱡᱟᱦᱟᱸ ᱡᱮ ᱚᱱᱮ ᱟᱹᱫᱤᱵᱟᱹᱥᱤ ᱠᱚᱣᱟᱜ ᱯᱷᱤᱞᱢ ᱤᱱᱰᱟᱥᱴᱨᱤ ᱢᱮᱱᱟᱜᱼᱟ, ᱚᱱᱟ ᱰᱮᱵᱷᱞᱚᱯᱚᱜ ᱢᱟ, ᱡᱟᱹᱥᱛᱤ ᱠᱷᱚᱱ ᱡᱟᱹᱥᱛᱤ ᱠᱚᱲᱟ ᱥᱤᱱᱮᱢᱟ ᱤᱱᱰᱟᱥᱴᱨᱤ ᱨᱮᱠᱚ ᱦᱤᱡᱩᱜ ᱢᱟ, ᱩᱱᱠᱩᱣᱟᱜ ᱠᱮᱨᱤᱭᱟᱨ ᱛᱮᱭᱟᱨᱚᱜ ᱢᱟ ᱟᱨ ᱵᱚᱞᱤᱣᱩᱰ ᱥᱤᱱᱮᱢᱟ ᱞᱮᱠᱟ ᱥᱟᱱᱛᱟᱞᱤ ᱥᱤᱱᱮᱢᱟ ᱦᱚᱸ ᱮᱥᱴᱟᱵᱞᱤᱥᱰᱚᱜ ᱢᱟ᱾ ᱟᱭᱢᱟ ᱥᱟᱨᱦᱟᱣ ᱜᱚᱢᱠᱮ᱾ ᱟᱸᱡᱚᱢ ᱠᱮᱜᱼᱟ ᱵᱚᱱ ᱜᱚᱢᱠᱮ ᱴᱷᱮᱱ ᱠᱷᱚᱱ ᱠᱟᱛᱷᱟ ᱠᱚ, ᱡᱟᱦᱟᱸᱛᱮ ᱱᱤᱛᱚᱜ ᱵᱚᱱ ᱞᱟᱹᱭ ᱫᱟᱲᱮᱭᱟᱜᱼᱟ ᱱᱚᱣᱟ ᱥᱮᱨᱮᱧ ᱤᱫᱤ ᱠᱟᱛᱮ, ᱡᱟᱦᱟᱸ ᱫᱚ ᱱᱟᱦᱟᱜ ᱵᱚᱞᱤᱣᱩᱰ ᱥᱟᱞᱟᱜ ᱡᱚᱯᱲᱟᱣ ᱟᱠᱟᱱ ᱥᱟᱶᱛᱮ ᱚᱱᱠᱟ ᱞᱮᱠᱟᱱᱟᱜ ᱜᱮ ᱵᱷᱮᱜᱮᱫ ᱞᱮᱠᱟᱛᱮ ᱠᱚ ᱛᱮᱭᱟᱨ ᱟᱠᱟᱫᱟ ᱟᱹᱫᱤᱵᱟᱹᱥᱤ ᱤᱱᱰᱟᱥᱴᱨᱤ ᱨᱮᱱ ᱟᱨᱦᱚᱸ ᱡᱟᱦᱟᱸ ᱛᱤᱱᱟᱹᱜ ᱨᱟᱹᱥᱤᱭᱟᱹ ᱠᱚ ᱢᱮᱱᱟᱜ ᱟᱠᱟᱫ ᱠᱚᱣᱟ, ᱟᱨ ᱚᱱᱟ ᱠᱷᱟᱹᱛᱤᱨ ᱛᱮ ᱦᱚᱲ ᱠᱚᱦᱚᱸ ᱟᱹᱰᱤ ᱡᱟᱹᱥᱛᱤ ᱠᱚ ᱠᱩᱥᱤᱭᱟᱜ ᱠᱟᱱᱟ ᱟᱨ ᱱᱤᱛ ᱤᱭᱩᱴᱤᱭᱩᱵᱽ ᱨᱮᱦᱚᱸ ᱟᱹᱰᱤ ᱴᱨᱮᱱᱰᱤᱝ ᱨᱮ ᱢᱮᱱᱟᱜ ᱟᱠᱟᱫᱮᱭᱟ᱾ ᱢᱮᱱᱠᱷᱟᱱ ᱱᱤᱛᱚᱜᱟᱜ ᱠᱷᱚᱵᱚᱨ ᱫᱚ ᱱᱤᱴᱩᱠᱩ ᱜᱮ᱾ ᱟᱨᱦᱚᱸ ᱵᱟᱹᱲᱛᱤ ᱠᱷᱚᱵᱚᱨᱟ ᱠᱷᱚᱵᱚᱨ ᱠᱚ ᱧᱮᱞ ᱟᱠᱟᱫ ᱛᱟᱦᱮᱱ ᱯᱮ ᱴᱨᱟᱭᱤᱵᱽ TV. If the channel of Tribe TV is not available, please call your cable operator. Free to air satellite GSAT 30 degree 83 degree east, frequency 3756 megahertz, symbol rate 15,000, DVD, S2 setup box, City Cable 84, GTPL cable 72, Scan Cable 79. In case of any query and WhatsApp, call 8100102979.